ᱡᱚᱦᱟᱨ ᱜᱮ, ᱤᱛᱩᱱ ᱟᱠᱷᱲᱟ ᱡᱟᱢᱛᱚᱲᱟ ᱤᱭᱩᱴᱩᱵᱽ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱨᱟᱡᱮᱥ ᱵᱮᱥᱨᱟ᱾ ᱛᱚ ᱛᱮᱦᱮᱧᱟᱜ ᱵᱷᱤᱰᱤᱭᱳᱧ ᱞᱟᱹᱭ ᱟᱵᱚᱱᱟ ᱡᱮ ᱥᱟᱱᱛᱟᱞᱤ ᱚᱞ ᱪᱤᱠᱤ ᱞᱤᱯᱤ ᱫᱚ ᱚᱠᱟ ᱠᱷᱚᱱ ᱪᱮᱫ ᱞᱮᱠᱟ ᱟᱠᱷᱚᱨᱮ ᱧᱟᱢ ᱟᱠᱟᱱᱟ, ᱢᱟᱱᱮ ᱪᱮᱫ ᱞᱮᱠᱟ ᱛᱩᱢᱟᱹᱞ ᱧᱟᱢ ᱟᱠᱟᱱᱟ᱾ ᱛᱟᱭᱚᱢ ᱫᱚ ᱢᱟ ᱵᱷᱤᱰᱤᱭᱳ ᱨᱮᱧ ᱞᱟᱹᱭᱟᱫ ᱵᱚᱱ ᱛᱟᱦᱮᱱᱟ, ᱚ ᱚᱛ, ᱢᱟᱱᱮ ᱚᱱᱟ ᱠᱚ ᱠᱷᱚ ᱦᱤᱱᱫᱤ ᱛᱮᱧ ᱞᱟᱹᱭᱟᱫ ᱵᱚᱱ ᱛᱟᱦᱮᱱᱟ, ᱚᱱᱟ ᱫᱚ ᱢᱟᱱᱮ ᱠᱚ ᱠᱷᱚ ᱪᱮᱫ ᱞᱮᱠᱟ ᱦᱩᱭᱩᱜᱼᱟ, ᱚᱱᱟ ᱫᱚ ᱤᱧ ᱦᱤᱱᱫᱤ ᱛᱮᱧ ᱞᱟᱹᱭ ᱞᱮᱫᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹᱧ ᱞᱟᱹᱭ ᱟᱵᱚᱱᱟ ᱡᱮ ᱚ ᱚᱛ ᱚᱠ ᱚᱝ ᱚᱞ ᱢᱮᱱᱟᱜᱼᱟ ᱚᱦ ᱫᱷᱟᱹᱵᱤᱡ᱾ ᱛᱚ ᱱᱚᱣᱟ ᱫᱚ ᱜᱩᱨᱩ ᱜᱚᱢᱠᱮ ᱪᱮᱫ ᱞᱮᱠᱟᱭ ᱧᱟᱢ ᱟᱠᱟᱫᱟ, ᱚᱠᱟ ᱞᱮᱠᱟ ᱛᱩᱢᱟᱹᱞ ᱧᱟᱢ ᱟᱠᱟᱫ ᱛᱟᱦᱮᱱᱟ᱾ ᱛᱚ ᱫᱮᱞᱟᱝ ᱱᱚᱣᱟ ᱜᱮᱵᱚᱱ ᱧᱮᱞ ᱞᱮᱜᱮ᱾ ᱚ, ᱚ ᱫᱚ ᱞᱚᱜ ᱨᱮᱭᱟᱜ ᱟᱲᱟᱝ ᱠᱟᱱᱟ᱾ ᱡᱟᱦᱟᱱᱟᱜ ᱠᱚ ᱞᱚᱜ ᱢᱟᱹᱞᱤ ᱚᱱᱟ ᱨᱮᱭᱟᱜ ᱪᱤᱛᱟᱹᱨ ᱠᱷᱚᱱ ᱩᱰᱩᱠ ᱟᱠᱟᱱᱟ ᱚ ᱫᱚ᱾ ᱚᱛ, ᱛᱤᱸᱜᱩ ᱛᱷᱤᱨ ᱠᱟᱛᱮ ᱵᱮᱲᱦᱟᱭ ᱛᱮ ᱚᱛᱮᱢ ᱞᱮᱵᱮᱫ ᱟᱹᱪᱩᱨ ᱞᱮᱠᱷᱟᱱ ᱜᱩᱞᱩᱢᱩᱞᱩ ᱜᱩᱱᱟᱹᱲ ᱜᱮ ᱧᱮᱞᱚᱜᱼᱟ᱾ ᱚᱱᱟᱛᱮ ᱱᱚᱣᱟ ᱫᱚ ᱚᱛ ᱨᱮᱭᱟᱜ ᱪᱤᱛᱟᱹᱨ ᱠᱷᱚᱱ ᱩᱰᱩᱠ ᱟᱠᱟᱱᱟ᱾ ᱚᱜ, ᱚᱜ ᱫᱚ ᱴᱩᱠᱩᱡ ᱨᱮ ᱥᱮᱸᱜᱮᱞ ᱡᱩᱞ ᱫᱩᱦᱟᱹ ᱠᱟᱛᱮ ᱜᱩᱰᱩ ᱠᱚ ᱚᱜ ᱠᱚ ᱨᱮᱭᱟᱜ ᱪᱤᱛᱟᱹᱨ ᱠᱷᱚᱱ ᱩᱰᱩᱠ ᱟᱠᱟᱱᱟ᱾ ᱚᱝ ᱫᱚ ᱡᱚᱠᱷᱮᱡ ᱵᱟᱱᱟᱨ ᱞᱩᱴᱤ ᱠᱤᱱ ᱛᱟᱞᱟ ᱠᱷᱚᱱ ᱦᱚᱭᱚᱝ ᱩᱰᱩᱠᱚᱜ ᱨᱮᱭᱟᱜ ᱪᱤᱛᱟᱹᱨ ᱠᱷᱚᱱ ᱩᱰᱩᱠ ᱟᱠᱟᱱᱟ᱾ ᱚᱞ, ᱚᱞ ᱫᱚ ᱡᱚᱠᱷᱮᱡ ᱛᱤ ᱛᱮ ᱥᱟᱵ ᱟᱠᱟᱱ ᱠᱚᱞᱚᱢ ᱟᱨ ᱛᱤ ᱨᱮᱭᱟᱜ ᱪᱤᱛᱟᱹᱨ ᱠᱷᱚᱱ ᱩᱰᱩᱠ ᱟᱠᱟᱱᱟ᱾ ᱟ, ᱟ ᱫᱚ ᱞᱟ ᱨᱮᱭᱟᱜ ᱟᱲᱟᱝ ᱠᱟᱱᱟ᱾ ᱠᱩᱰᱤ ᱛᱮ ᱱᱚᱣᱟ ᱦᱟᱥᱟ ᱞᱟᱭᱮᱫ ᱨᱮᱭᱟᱜ ᱪᱤᱛᱟᱹᱨ ᱠᱷᱚᱱ ᱩᱰᱩᱠ ᱟᱠᱟᱱᱟ᱾ ᱟᱜ, ᱟᱜ ᱫᱚ ᱟᱜ ᱟᱜ ᱠᱚ ᱨᱟᱜᱽ ᱫᱟᱜ ᱨᱮ ᱛᱟᱦᱮᱱ ᱪᱮᱬᱮᱭᱟᱜ ᱪᱤᱛᱟᱹᱨ ᱠᱷᱚᱱ ᱜᱮ ᱜᱚᱲᱦᱚᱱ ᱟᱠᱟᱱᱟ᱾ ᱟᱡ ᱢᱮᱱ ᱡᱚᱠᱷᱮ ᱞᱮᱸᱜᱟ ᱛᱤ ᱛᱮ ᱩᱱᱤ ᱮᱴᱟᱜ ᱦᱚᱲ ᱮ ᱩᱫᱩᱜᱮᱭᱟ ᱨᱮᱭᱟᱜ ᱛᱤ ᱪᱤᱛᱟᱹᱨ ᱠᱷᱚᱱ ᱚᱰᱚᱠ ᱟᱠᱟᱱᱟ᱾ ᱟᱢ ᱢᱮᱱ ᱡᱚᱠᱷᱮᱱ ᱡᱚᱡᱚᱢ ᱛᱤ ᱛᱮ ᱩᱱᱤ ᱮᱴᱟᱜ ᱦᱚᱲ ᱩᱫᱩᱜᱤ ᱨᱮᱭᱟᱜ ᱛᱤ ᱪᱤᱛᱟᱹᱨ ᱠᱷᱚᱱ ᱚᱰᱚᱠ ᱟᱠᱟᱱᱟ᱾ ᱟᱣ, ᱨᱟᱹᱥᱠᱟᱹ, ᱦᱟᱦᱟᱲᱟ ᱨᱮᱭᱟᱜ ᱥᱮ ᱵᱚᱛᱚᱨ ᱥᱟᱛᱟᱞᱟᱜ ᱟᱣ ᱨᱚᱲ ᱡᱚᱠᱷᱮᱱ ᱛᱤ ᱠᱤᱱ ᱪᱚᱴ ᱥᱮᱫ ᱞᱚᱠᱷᱟ ᱨᱟᱠᱟᱵᱼᱟ, ᱚᱱᱟ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱤ, ᱤ ᱫᱚ ᱞᱤ ᱨᱮᱭᱟᱜ ᱟᱲᱟᱝ ᱠᱟᱱᱟ᱾ ᱱᱚᱣᱟ ᱫᱚ ᱫᱟᱨᱮ ᱰᱟᱹᱨ ᱞᱤᱣᱤᱫ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱤᱥ, ᱤᱥ ᱫᱚ ᱱᱟᱦᱮᱞ ᱟᱨ ᱤᱥᱤ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱤᱦ, ᱟᱪᱠᱟ ᱜᱮ ᱵᱚᱛᱚᱨᱚᱜ ᱨᱮ ᱤ ᱢᱮᱱᱛᱮ ᱟᱲᱟᱝᱚᱜᱼᱟ ᱟᱨ ᱛᱤ ᱠᱤᱱ ᱪᱮᱛᱟᱱ ᱛᱮ ᱨᱟᱠᱟᱵ ᱜᱚᱫᱚᱜᱼᱟ, ᱚᱱᱟ ᱪᱤᱛᱟᱹᱨ ᱠᱷᱚᱱ ᱚᱰᱚᱠ ᱟᱠᱟᱱᱟ᱾ ᱤᱧ, ᱤᱧ ᱢᱮᱱ ᱡᱚᱠᱷᱮᱱ ᱡᱚᱡᱚᱢ ᱛᱤ ᱛᱮ ᱩᱫᱩᱜ ᱟᱛᱮ ᱞᱟᱹᱭᱩᱜᱚᱜ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱤᱨ, ᱤᱨ ᱫᱚ ᱫᱟᱛᱨᱚᱢ ᱛᱮ ᱦᱳᱲᱳ ᱤᱨ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱩ, ᱩ ᱫᱚ ᱞᱩ ᱨᱮᱭᱟᱜ ᱟᱲᱟᱝ ᱠᱟᱱᱟ᱾ ᱵᱚᱠᱟᱜ ᱛᱮᱠᱚ ᱞᱩᱭᱟ, ᱚᱱᱟᱛᱮ ᱵᱚᱠᱟᱜ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱩᱪ, ᱩᱪ ᱫᱚ ᱩᱪ ᱩᱪᱩ, ᱩᱥᱩᱞ ᱵᱩᱨᱩ ᱥᱮ ᱩᱥᱩᱞ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱩᱫ, ᱩᱫ ᱫᱚ ᱚᱛ ᱨᱮ ᱚᱢᱚᱱᱚᱜ ᱩᱫ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱩᱱ, ᱩᱱ ᱠᱚ ᱥᱟᱰᱮ ᱚᱪᱚᱭ, ᱩᱱᱠᱩ ᱧᱮᱞ ᱪᱤᱛᱟᱹᱨ ᱠᱷᱚᱱ ᱚᱰᱚᱠ ᱟᱠᱟᱱᱟ᱾ ᱳᱭ, ᱥᱟᱺᱜᱤᱧ ᱨᱮᱭᱟᱜ ᱦᱚᱦᱚ ᱟᱸᱡᱚᱢ ᱠᱟᱛᱮ ᱜᱚᱝ ᱡᱚᱠᱷᱮᱱ ᱳᱭ ᱢᱮᱱᱛᱮ ᱚᱰᱚᱝᱚᱜ ᱞᱩᱛᱩᱨ ᱵᱟᱱᱟᱨ ᱛᱤ ᱞᱩᱛᱩᱨ ᱥᱮᱫ ᱟᱛᱟᱝ ᱨᱟᱠᱟᱵᱚᱜᱼᱟ, ᱚᱱᱟ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱮ ᱡᱟᱦᱟᱱᱟᱜ ᱠᱚ ᱦᱟᱱᱛᱮ ᱱᱟᱛᱮ ᱞᱮ ᱟᱹᱛᱩᱜ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱮᱯᱷ ᱧᱟᱯᱟᱢ ᱢᱤᱫᱩᱜ ᱥᱮ ᱮᱯᱮᱢ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱮᱴ ᱮᱰᱷᱮ ᱫᱩᱲᱩᱵ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱮᱱ ᱮᱱ ᱫᱚ ᱠᱟᱴᱟ ᱛᱮ ᱦᱳᱲᱳ ᱠᱚ ᱮᱱ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱮᱲ ᱮᱲ ᱫᱚ ᱡᱟᱦᱟᱱᱟᱜ ᱠᱚ ᱮᱨᱮᱲ ᱵᱟᱹᱜᱤᱭᱟᱜ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱳ ᱨᱚᱲ ᱡᱚᱠᱷᱮᱱ ᱢᱚᱪᱟ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱚᱴ ᱡᱟᱦᱟᱱᱟᱜ ᱚᱴ ᱚᱴᱚ ᱨᱟᱠᱟᱵᱚᱜ ᱠᱚ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ, ᱩᱫ ᱥᱮ ᱯᱩᱴᱠᱟᱹ ᱚᱢᱚᱱᱚᱜ ᱨᱮᱭᱟᱜ᱾ ᱚᱯ ᱛᱚᱛᱠᱟ ᱥᱮ ᱵᱚᱦᱚᱜ ᱚᱯ ᱥᱩᱫ ᱟᱠᱟᱱ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱚᱝ ᱢᱮᱱᱛᱮ ᱢᱩ ᱛᱮ ᱚᱰᱚᱝᱚᱜ ᱡᱚᱠᱷᱮᱱ ᱢᱩ ᱠᱷᱚᱱ ᱦᱚᱭ ᱚᱰᱚᱠᱚᱜ ᱨᱮᱭᱟᱜ ᱪᱤᱛᱟᱹᱨ ᱠᱷᱚᱱ᱾ ᱚᱦ ᱫᱩᱠ ᱛᱮ ᱚᱦ ᱢᱮᱱ ᱡᱚᱠᱷᱮᱱ ᱞᱮᱸᱜᱟ ᱛᱤ ᱵᱚᱦᱚᱜ ᱪᱟᱯᱚ ᱨᱮᱭᱟᱜ ᱪᱤᱛᱟᱹᱨ ᱠᱷᱚᱱ᱾ ᱛᱚ ᱱᱚᱜᱼᱚᱭ ᱯᱮ ᱧᱮᱞ ᱠᱮᱜᱼᱟ, ᱱᱚᱜᱼᱚᱭ ᱱᱚᱝᱠᱟ ᱟᱠᱷᱚᱨᱮ ᱩᱰᱩᱝ ᱠᱟᱱᱟ, ᱢᱟᱱᱮ ᱚᱞ ᱪᱤᱠᱤ ᱞᱤᱯᱤ ᱥᱟᱱᱛᱟᱲᱤ ᱛᱮ᱾ ᱱᱚᱣᱟ ᱫᱚ ᱟᱵᱚ ᱯᱨᱟᱠᱨᱤᱛᱤᱠ ᱥᱟᱶ ᱡᱚᱲᱟᱣ ᱦᱩᱣᱟ ᱢᱮᱱᱟᱜᱼᱟ᱾ ᱛᱚ ᱛᱤᱦᱤᱧᱟᱜ ᱵᱷᱤᱰᱤᱭᱳ ᱫᱚ ᱱᱮᱰᱮ ᱜᱮ, ᱮᱱᱠᱷᱟᱡ ᱢᱟ ᱡᱚᱦᱟᱨ᱾